ᱦᱤᱡᱩᱜ ᱵᱮᱱ, ᱦᱤᱡᱩᱜ ᱵᱮᱱ, ᱟᱵᱮᱱᱟᱜ ᱜᱮ ᱞᱟᱹᱠᱛᱤ ᱢᱮᱱᱟᱜᱼᱟ᱾ ᱱᱩᱱᱟᱹᱜ ᱡᱟᱨᱟᱞ ᱡᱟᱨᱟᱞ ᱥᱟᱹᱨᱫᱤ ᱥᱤᱛᱩᱝ ᱚᱠᱟ ᱵᱮᱱ ᱪᱟᱞᱟᱜ ᱠᱟᱱᱟ? ᱯᱟᱦᱞᱤᱧ ᱟᱸᱡᱚᱢ ᱟᱠᱟᱫ ᱛᱟᱦᱮᱱᱟ, ᱯᱩᱞᱤᱥ ᱠᱚ ᱠᱩᱞᱤ ᱠᱟᱱ ᱛᱟᱦᱮᱱᱟ, "ᱱᱩᱱᱟᱹᱜ ᱧᱤᱫᱟᱹ ᱚᱠᱟ ᱠᱷᱚᱱ ᱦᱤᱡᱩᱜ ᱠᱟᱱᱟ?" ᱢᱮᱱᱠᱷᱟᱱ ᱱᱚᱣᱟ ᱥᱟᱹᱨᱫᱤ ᱥᱤᱛᱩᱝ? ᱱᱮᱛᱟᱨ ᱨᱮᱱ ᱯᱩᱞᱤᱥ ᱫᱚ ᱛᱤᱠᱤᱱ ᱦᱚᱸ ᱛᱤᱠᱤᱱ ᱠᱚ ᱠᱩᱞᱤᱭᱟ᱾ ᱫᱮᱱ ᱩᱰᱩᱠ ᱛᱟᱵᱮᱱ ᱟᱨᱥᱤ ᱟᱨ ᱰᱨᱟᱭᱵᱷᱤᱝ ᱞᱟᱭᱥᱮᱱᱥ᱾ ᱩᱰᱩᱠ ᱢᱮᱭᱟ᱾ ᱟᱨᱥᱤ, ᱰᱨᱟᱭᱵᱷᱤᱝ ᱞᱟᱭᱥᱮᱱᱥ᱾ ᱳᱦ, ᱠᱚᱲᱟ ᱠᱮᱴᱮᱡ ᱧᱚᱜ ᱠᱤᱱ ᱟᱹᱭᱠᱟᱹᱜ ᱠᱟᱱᱟ᱾ ᱯᱮᱱ ᱠᱟᱨᱰ ᱟᱨ ᱟᱫᱷᱟᱨ ᱠᱟᱨᱰ ᱫᱮᱱ ᱩᱫᱩᱜ ᱤᱧ ᱵᱮᱱ᱾ ᱩᱫᱩᱜ ᱟᱭ ᱢᱮᱭᱟ᱾ ᱯᱮᱱ ᱠᱟᱨᱰ, ᱟᱫᱷᱟᱨ ᱠᱟᱨᱰ᱾ ᱟᱫᱷᱟᱨ ᱠᱟᱨᱰ ᱦᱚᱸᱠᱤᱱ ᱥᱚᱸᱜᱮ ᱟᱠᱟᱫ, ᱯᱮᱱ ᱠᱟᱨᱰ ᱦᱚᱸᱠᱤᱱ ᱥᱚᱸᱜᱮ ᱟᱠᱟᱫ, ᱥᱟᱱᱟᱢᱟᱜ ᱠᱤᱱ ᱥᱚᱸᱜᱮ ᱟᱠᱟᱫ᱾ ᱱᱚᱝᱠᱟ ᱫᱚ ᱵᱟᱹᱧ ᱯᱟᱨᱟᱣ ᱠᱤᱱᱟ᱾ ᱱᱤᱛᱚᱜ ᱜᱮᱛᱚ ᱵᱮᱱ ᱯᱟᱨᱟᱜᱼᱟ᱾ ᱯᱟᱥᱵᱩᱠ ᱟᱨ 10ᱢᱟ ᱨᱮᱭᱟᱜ ᱢᱟᱨᱠᱥᱤᱴ ᱫᱮᱱ ᱩᱰᱩᱠ ᱵᱮᱱ᱾ ᱩᱫᱩᱜ ᱟᱭ ᱢᱮᱭᱟ, ᱪᱮᱫ ᱪᱚᱢ ᱫᱮᱨᱤ ᱠᱟᱜ ᱠᱟᱱ? ᱯᱟᱥᱵᱩᱠ, 10ᱢᱟ ᱨᱮᱭᱟᱜ ᱢᱟᱨᱠᱥᱤᱴ᱾ ᱱᱚᱝᱠᱟ ᱫᱚ ᱱᱩᱠᱤᱱ ᱫᱚ ᱵᱟᱹᱧ ᱥᱟᱵ ᱫᱟᱲᱮᱭᱟᱠᱤᱱᱟ᱾ ᱮᱴᱟᱜᱟᱜ ᱨᱟᱥᱛᱟ ᱟᱯᱱᱟᱨ ᱦᱩᱭᱩᱜ ᱛᱤᱧᱟ᱾ ᱵᱚᱭᱦᱟ, ᱱᱮ ᱛᱟᱵᱮᱱ ᱱᱚᱣᱟ ᱠᱚᱫᱚ᱾ ᱳᱦᱳ, ᱱᱚᱣᱟ ᱜᱮᱛᱚ ᱯᱮ ᱜᱟᱹᱞᱛᱤᱭᱮᱫᱟ ᱟᱯᱮ ᱠᱚᱲᱟ ᱦᱚᱯᱚᱱ ᱭᱟ᱾ ᱪᱮᱫ ᱴᱷᱮᱱ ᱞᱟᱝ ᱜᱟᱹᱞᱛᱤ ᱠᱮᱫᱟ ᱭᱟ? ᱥᱟᱱᱟᱢᱟᱜ ᱠᱟᱜᱚᱡᱽ ᱮᱢ ᱠᱟᱛᱮ ᱯᱷᱤᱨ ᱮ ᱨᱩᱣᱟᱹᱲ ᱠᱟᱜ ᱛᱟᱞᱟᱝ᱾ ᱪᱮᱫ ᱜᱟᱹᱞᱛᱤ ᱦᱩᱭᱱᱟ? ᱟᱢ ᱪᱟᱯᱟᱞᱮᱢ ᱦᱚᱨᱚᱜ ᱠᱟᱫᱟ, ᱪᱮᱫ ᱦᱚᱸ ᱵᱟᱹᱧ ᱢᱮᱱᱫᱟ, ᱢᱮᱱᱠᱷᱟᱱ ᱱᱩᱭ ᱵᱷᱟᱹᱲᱩᱣᱟ ᱥᱟᱞᱟ ᱡᱩᱛᱟᱹ ᱦᱚᱨᱚᱜ ᱠᱟᱫᱟ, ᱢᱚᱡᱟ ᱵᱟᱭ ᱦᱚᱨᱚᱜ ᱠᱟᱫᱟ᱾ ᱱᱚᱣᱟ ᱠᱟᱱ ᱜᱮᱭᱟ ᱛᱚ ᱜᱟᱹᱞᱛᱤ ᱫᱚ᱾ ᱱᱚᱣᱟ ᱠᱚ ᱠᱟᱹᱴᱤᱡ ᱠᱟᱹᱴᱤᱡ ᱜᱟᱹᱞᱛᱤ ᱜᱮ ᱞᱟᱦᱟ ᱪᱟᱞᱟᱣ ᱠᱟᱛᱮ ᱛᱤᱱᱟᱹᱜ ᱵᱚᱲᱚ ᱨᱤᱡᱮᱱ ᱵᱮᱱᱟᱣ, ᱚᱱᱟ ᱫᱚ ᱵᱟᱵᱮᱱ ᱵᱩᱡᱷᱟᱹᱣ ᱫᱟ ᱟᱵᱮᱱ᱾ ᱡᱟᱦᱟᱸ ᱨᱮᱵᱮᱱ ᱮᱠᱥᱤᱰᱮᱱᱴ ᱮᱱᱟ, ᱧᱩᱨ ᱮᱱᱟ ᱵᱮᱱ, ᱠᱟᱹᱴᱤ ᱛᱟᱹᱱᱤᱡ ᱡᱟᱸᱜᱟ ᱨᱮ ᱵᱚᱞᱚᱣᱟᱜ ᱵᱮᱱ, ᱢᱚᱡᱟ ᱛᱟᱦᱮᱸ ᱞᱮᱱᱠᱷᱟᱱ ᱨᱚᱠᱟᱣ ᱠᱚᱜᱼᱟ᱾ ᱚᱱᱟ ᱵᱮᱱ ᱵᱩᱡᱷᱟᱹᱣ ᱫᱟ? ᱦᱚᱯᱚᱱ ᱫᱟ, ᱡᱩᱛᱟᱹ ᱛᱮ ᱠᱟᱹᱨᱴᱤ ᱵᱟᱝ ᱨᱚᱠᱟᱜᱼᱟ, ᱟᱨ ᱤᱱᱟᱹᱜ ᱮᱛᱟᱝ ᱢᱚᱡᱟ ᱛᱮ ᱨᱚᱠᱟᱜᱼᱟ? ᱥᱚᱪ ᱢᱮ᱾ ᱟᱨ ᱰᱚᱲᱚ ᱰᱚᱲᱚ ᱜᱟᱹᱞᱛᱤ ᱧᱮᱞ ᱧᱟᱢᱮᱫ ᱛᱟᱵᱮᱱᱟ, ᱞᱮᱠᱤᱱ ᱚᱱᱟ ᱠᱚᱫᱚ ᱵᱟᱹᱧ ᱢᱮᱛᱟᱣᱟᱵᱮᱱ ᱠᱟᱱᱟ᱾ ᱫᱮᱱ ᱡᱩᱨᱢᱟᱱᱟ ᱮᱢᱚᱜ ᱦᱩᱭᱩᱜ ᱛᱟᱵᱮᱱᱟ᱾ ᱮᱢᱟᱭ ᱢᱮ 5 ᱴᱟᱠᱟ ᱜᱟᱱ᱾ 5 ᱴᱟᱠᱟ ᱛᱮ ᱟᱹᱠᱷᱨᱤᱧᱚᱜ ᱦᱚᱲ ᱵᱮᱱ ᱢᱤᱛᱟᱹᱧ ᱠᱟᱱᱟ ᱭᱟ? ᱡᱩᱛᱟᱹ ᱠᱤᱱ ᱦᱚᱨᱚᱜ ᱠᱟᱜ, ᱢᱚᱡᱟ ᱵᱟᱹᱠᱤᱱ ᱦᱚᱨᱚᱜᱟ᱾ ᱠᱟᱪᱟ ᱛᱮ ᱟᱹᱠᱷᱨᱤᱧᱚᱜ ᱦᱚᱲ ᱵᱮᱱ ᱢᱤᱛᱟᱹᱧ ᱠᱟᱱᱟ? ᱦᱮᱸ? ᱯᱩᱞᱤᱥ ᱠᱟᱹᱱᱟᱹᱧ ᱯᱩᱞᱤᱥ, ᱦᱚᱲᱤᱧ ᱥᱮᱵᱟ ᱠᱚᱣᱟ ᱦᱚᱲ, ᱵᱩᱡᱷᱟᱹᱣ? ᱦᱮᱸ ᱢᱟᱭᱟ, ᱚᱱᱟᱴᱟᱜ 100 ᱴᱟᱠᱟ ᱮᱢᱟᱭ ᱢᱮ᱾ 100 ᱴᱟᱠᱟ?